ᱡᱚᱦᱟᱨ ᱜᱮ, ᱱᱤᱛᱚᱜ ᱫᱚᱵᱚᱱ ᱧᱟᱢ ᱟᱠᱟᱫᱮᱭᱟ ᱜᱚᱢᱚᱥᱛᱟ ᱯᱨᱚᱥᱟᱫᱽ ᱥᱚᱨᱮᱱ ᱨᱤᱱᱤᱡ ᱢᱟᱨᱟᱝ ᱠᱚᱲᱟ ᱜᱤᱫᱽᱨᱟᱹ, ᱡᱟᱦᱟᱸ ᱫᱚ ᱫᱷᱚᱱᱤᱨᱟᱢ ᱥᱚᱨᱮᱱ᱾ ᱜᱚᱢᱠᱮ ᱡᱚᱦᱟᱨ ᱜᱮ᱾ ᱡᱚᱦᱟᱨ ᱜᱮ, ᱡᱚᱦᱟᱨ ᱜᱮ᱾ ᱟᱢ ᱫᱚ ᱜᱚᱢᱚᱥᱛᱟ ᱯᱨᱚᱥᱟᱫᱽ ᱜᱚᱢᱠᱮ ᱢᱟᱨᱟᱝ? ᱦᱮᱸ, ᱢᱟᱨᱟᱝ᱾ ᱛᱤᱱ ᱦᱚᱲ ᱟᱯᱮ ᱛᱟᱦᱞᱮ ᱟᱯᱮ ᱫᱚ? ᱯᱮ ᱵᱚᱭᱦᱟ ᱟᱞᱮ᱾ ᱪᱮᱫ, ᱚᱠᱚᱭ ᱠᱚ ᱠᱟᱱᱟ ᱯᱮ? ᱤᱧ ᱫᱚ ᱢᱟᱨᱟᱝᱤᱡ᱾ ᱟᱪᱪᱷᱟ᱾ ᱛᱟᱞᱟᱭᱤᱡ ᱫᱚ ᱠᱟᱹᱱᱩᱨᱟᱢ ᱥᱚᱨᱮᱱ᱾ ᱦᱮᱸ᱾ ᱦᱩᱰᱤᱧᱤᱡ ᱫᱚ ᱥᱟᱹᱫᱷᱩᱨᱟᱢ ᱥᱚᱨᱮᱱ᱾ ᱟᱪᱪᱷᱟ᱾ ᱵᱟᱵᱟ ᱛᱟᱠᱚ ᱫᱚ ᱛᱤᱱ ᱦᱚᱲ ᱠᱚ ᱛᱟᱦᱮᱸ ᱠᱟᱱᱟ? ᱵᱟᱵᱟ ᱛᱟᱠᱚ ᱫᱚ ᱠᱚ ᱛᱟᱦᱮᱸ ᱠᱟᱱᱟ, ᱠᱚᱲᱟ ᱠᱚᱫᱚ ᱯᱩᱱ ᱵᱚᱭᱦᱟ᱾ ᱟᱨ ᱦᱟᱛᱚᱢ ᱛᱟᱹᱠᱤᱱ ᱵᱟᱨᱭᱟ᱾ ᱦᱮᱸ᱾ ᱟᱪᱪᱷᱟ᱾ ᱵᱟᱵᱟ, ᱱᱚᱜᱼᱚᱭ ᱡᱮ ᱱᱤᱛᱚᱜ ᱵᱚᱱ ᱩᱭᱦᱟᱹᱨᱮ ᱠᱟᱱᱟ ᱵᱚᱸᱜᱟ ᱛᱟᱞᱟ ᱞᱟᱦᱟ, ᱚᱱᱟ ᱵᱚᱸᱜᱟ ᱛᱟᱞᱟ ᱞᱟᱦᱟ ᱪᱮᱫ ᱠᱚ ᱠᱟᱹᱢᱤ ᱦᱚᱴᱚ ᱞᱮᱫᱟ? ᱠᱟᱹᱢᱤ ᱫᱚ ᱩᱱᱤ ᱫᱚ ᱠᱟᱹᱴᱤᱡ ᱦᱚᱲᱢᱚ ᱥᱮᱫ ᱛᱮ ᱠᱟᱹᱴᱤᱡ ᱫᱩᱨᱵᱚᱞ ᱧᱚᱜ ᱜᱮ ᱛᱟᱦᱮᱸ ᱠᱟᱱᱟ᱾ ᱩᱱᱤ ᱫᱚ ᱢᱟᱥᱴᱟᱨᱚᱜ ᱠᱟᱱ ᱛᱟᱦᱮᱱᱟᱭ, 10:30 ᱨᱮ ᱚᱰᱚᱠᱚᱜᱼᱟ, ᱠᱷᱮᱨᱣᱟᱞᱰᱤ ᱦᱤᱡᱩᱜᱼᱟ ᱨᱤᱴᱟᱭᱟᱨ ᱠᱟᱛᱮ, ᱟᱨᱚ ᱚᱲᱟᱜ ᱮ ᱨᱩᱣᱟᱹᱲᱟ 4:30᱾ ᱢᱟᱱᱮ ᱜᱷᱟᱨᱚᱸᱡᱽ ᱥᱟᱶ ᱛᱮᱜᱮ ᱱᱚᱜᱼᱚᱭ ᱥᱟᱶᱛᱟ ᱨᱮᱭᱟᱜ ᱠᱟᱹᱢᱤ ᱦᱚᱸᱭ ᱠᱟᱹᱢᱤ ᱤᱫᱤᱭᱮᱫ ᱛᱟᱦᱮᱸᱫ᱾ ᱚᱱᱟ ᱫᱚ ᱞᱟᱦᱟᱛᱮ, ᱦᱮᱸ᱾ ᱚᱱᱟ ᱫᱚ ᱡᱚᱠᱷᱚᱱ ᱨᱤᱴᱟᱭᱟᱨᱚᱜ ᱢᱟᱲᱟᱝ᱾ ᱮᱠᱫᱚᱢ, ᱦᱮᱸ᱾ 2003 ᱨᱮᱭ ᱨᱤᱴᱟᱭᱟᱨ ᱠᱟᱱᱟ᱾ ᱦᱮᱸ᱾ 2003 ᱨᱮᱭ ᱨᱤᱴᱟᱭᱟᱨ ᱠᱟᱱᱟ᱾ ᱟᱪᱪᱷᱟ, ᱩᱱ ᱚᱠᱛᱚ ᱨᱮᱱᱟᱜ ᱡᱟᱦᱟᱸ ᱞᱟᱲᱟᱣᱱᱟ ᱟᱹᱫᱤᱵᱟᱹᱥᱤ ᱥᱟᱶᱛᱟ ᱥᱮᱪᱮᱫ ᱞᱟᱠᱪᱟᱨ ᱥᱮᱢᱞᱮᱫ ᱨᱤᱱᱤᱡ ᱯᱩᱨᱩᱞᱤᱭᱟᱹ ᱨᱮᱱᱟᱜ ᱯᱳᱭᱞᱳ ᱯᱟᱨᱥᱮᱛ ᱛᱟᱦᱮᱸ ᱠᱟᱱᱟ᱾ ᱦᱮᱸ, ᱩᱱᱤ ᱫᱚ ᱯᱩᱨᱩᱞᱤᱭᱟᱹ ᱡᱮᱞᱟ ᱨᱮ ᱢᱮᱱ ᱜᱟᱱᱚᱜᱼᱟ, ᱩᱱᱤ ᱜᱮ ᱯᱳᱭᱞᱳ ᱥᱚᱵᱷᱟᱯᱚᱛᱤ ᱥᱮ ᱮᱥᱮᱠᱟ ᱨᱮᱱ ᱯᱨᱮᱥᱤᱰᱮᱱᱴ ᱮ ᱛᱟᱦᱮᱸ ᱠᱟᱱᱟ᱾ ᱩᱱ ᱚᱠᱛᱚ ᱠᱷᱚᱱ ᱜᱮ ᱚᱞᱪᱤᱠᱤ ᱨᱮᱭᱟᱜ ᱠᱟᱛᱷᱟ, ᱢᱤᱫ ᱯᱟᱹᱨᱥᱤ ᱢᱤᱫ ᱪᱤᱠᱤ ᱨᱮᱭᱟᱜ ᱠᱟᱛᱷᱟ᱾ ᱯᱟᱹᱦᱤᱞ ᱫᱚ ᱵᱟᱝ, ᱚᱱᱟ ᱵᱟᱝᱞᱟ ᱨᱮᱱᱟᱜ 1-4 ᱨᱮ ᱛᱟᱦᱮᱸ ᱠᱟᱱᱟ᱾ ᱦᱮᱸ᱾ ᱦᱮᱸ᱾ ᱢᱤᱫ ᱦᱚᱲ ᱞᱚᱞᱤᱛ ᱠᱤᱥᱳᱨ ᱢᱩᱨᱢᱩ ᱠᱟᱱᱟᱭ ᱡᱟᱹᱱᱤᱡ ᱠᱷᱟᱡ, ᱩᱱᱤ ᱵᱷᱮᱡᱟ ᱞᱮᱫᱮᱭᱟ ᱴᱨᱮᱱᱤᱝ ᱨᱮ ᱡᱷᱟᱲᱜᱨᱟᱢ᱾ ᱟᱪᱪᱷᱟ᱾ ᱚᱸᱰᱮ ᱠᱷᱚᱡ ᱚᱱᱟ ᱯᱟᱨᱪᱟᱣ ᱞᱟᱹᱜᱤᱫ ᱛᱮ ᱩᱱᱤ ᱴᱨᱮᱱᱤᱝ ᱠᱟᱛᱮ ᱪᱮᱫ ᱟᱹᱜᱩ ᱠᱟᱛᱮ ᱱᱚᱰᱮ ᱥᱤᱨᱤᱥᱜᱚᱲᱟ ᱥᱠᱩᱞ ᱨᱮᱜᱮ ᱪᱷᱩᱴᱤ ᱫᱤᱱ ᱨᱮ ᱨᱚᱵᱤᱵᱟᱨ ᱠᱚᱨᱮ ᱚᱸᱰᱮ ᱦᱟᱯᱛᱟ ᱨᱮ ᱢᱤᱫ ᱫᱤᱱ ᱠᱟᱛᱮ ᱥᱠᱩᱞ ᱦᱩᱭᱩᱜ ᱠᱟᱱ ᱛᱟᱦᱮᱸᱫ᱾ ᱚᱱᱟ ᱫᱚ ᱵᱟᱵᱟᱣᱟᱜ ᱩᱫᱽᱫᱳᱜᱽ ᱛᱮᱜᱮ᱾ ᱤᱱᱟᱹ ᱠᱟᱛᱮ ᱚᱸᱰᱮ ᱮᱥᱮᱠᱟ ᱠᱚ ᱵᱮᱱᱟᱣ ᱠᱮᱫᱟ᱾ ᱤᱱᱟᱹ ᱠᱟᱛᱮ ᱚᱸᱰᱮ ᱮᱥᱮᱠᱟ ᱵᱮᱱᱟᱣ ᱵᱮᱱᱟᱣ ᱛᱮ ᱦᱟᱸᱰᱮ ᱱᱟᱰᱮ ᱚᱱᱠᱟ ᱵᱞᱚᱠ ᱠᱮ ᱵᱞᱚᱠ ᱠᱚ ᱵᱮᱱᱟᱣ ᱠᱮᱫᱟ᱾ ᱡᱚᱠᱷᱚᱱ ᱯᱩᱨᱩᱞᱤᱭᱟᱹ ᱜᱚᱴᱟ ᱡᱮᱞᱟ ᱨᱮᱱᱟᱜ ᱢᱤᱫ ᱮᱱᱟ, ᱦᱮᱸ, ᱚᱱᱟ ᱨᱮᱱ ᱦᱚᱸ ᱵᱟᱵᱟ ᱜᱮ ᱛᱟᱦᱮᱸ ᱠᱟᱱᱟ᱾ ᱟᱪᱪᱷᱟ᱾ ᱥᱚᱵᱷᱟᱯᱚᱛᱤ᱾ ᱵᱟᱵᱟ, ᱱᱚᱜᱼᱚᱭ ᱡᱮ ᱠᱟᱹᱢᱤ ᱠᱟᱹᱥᱱᱤ ᱠᱚ ᱟᱢ ᱦᱚᱸ ᱮᱢ ᱧᱮᱞ ᱟᱠᱟᱫ ᱫᱚ, ᱚᱱᱠᱟ ᱩᱭᱦᱟᱹᱨ ᱟᱱᱟᱜ ᱚᱱᱠᱟ ᱫᱚ ᱪᱮᱫ ᱞᱮᱠᱟᱢ ᱧᱮᱞ ᱛᱟᱭᱟ? ᱚᱠᱟᱴᱟᱜ ᱫᱚ ᱢᱟᱱᱮ ᱥᱟᱶᱛᱟ ᱛᱟᱞᱟᱨᱮ ᱢᱟᱱᱮ ᱧᱩᱢᱟᱱᱟᱜ ᱞᱮᱠᱟ ᱜᱮᱢ ᱢᱚᱱᱮᱭᱟ? ᱧᱩᱢᱟᱱᱟᱜ ᱞᱮᱠᱟ ᱫᱚ ᱢᱤᱫ ᱫᱤᱱ ᱠᱷᱩᱵ ᱥᱚᱢᱵᱷᱚᱵᱚᱛᱚ 2022 ᱨᱮ᱾ ᱦᱮᱸ᱾ ᱚᱱᱟ ᱯᱟᱹᱨᱥᱤ ᱥᱟᱜᱟᱲ ᱥᱮ ᱚᱱᱟ ᱟᱵᱚᱣᱟᱜ ᱯᱟᱹᱨᱥᱤ ᱚᱥᱴᱚᱢ ᱛᱚᱯᱥᱤᱞᱤ ᱨᱮ ᱥᱮᱞᱮᱫᱚᱜ ᱢᱟ, ᱦᱟᱸᱰᱮ ᱱᱟᱰᱮ ᱵᱚᱱᱫ ᱠᱚ ᱫᱚᱢᱮ ᱦᱚᱦᱚ ᱦᱩᱭ ᱞᱮᱱᱟ᱾ ᱟᱞᱮ ᱜᱮ, ᱟᱞᱮ ᱨᱮᱱ ᱦᱩᱰᱤᱧ ᱤᱧ ᱵᱟᱵᱟ ᱟᱨ ᱤᱧ, ᱥᱮᱛᱟᱜ ᱵᱷᱳᱨ ᱨᱮᱞᱮ ᱦᱮᱡ ᱠᱟᱱᱟ᱾ ᱤᱱᱟᱹ ᱥᱩᱨ ᱥᱩᱯᱩᱨ ᱨᱮ ᱱᱚᱣᱟ ᱵᱟᱱᱫᱣᱟᱱ ᱪᱚᱠ ᱵᱟᱡᱟᱨ ᱨᱮ ᱟᱞᱮ ᱯᱮ ᱦᱚᱲ ᱛᱮᱞᱮ ᱵᱚᱱᱫ ᱮᱫᱟ᱾ ᱟᱪᱪᱷᱟ᱾ ᱵᱮᱧᱪ ᱠᱚ ᱫᱤᱠᱩ ᱠᱚᱜᱮ ᱠᱚ ᱮᱢᱟ ᱦᱟᱫ ᱞᱮᱭᱟ, ᱩᱱᱠᱩᱣᱟᱜ ᱦᱚᱸ ᱫᱷᱟᱱᱫᱟ ᱢᱤᱫᱴᱤᱡ ᱢᱮᱱᱟᱜᱼᱟ, ᱱᱚᱰᱮ ᱦᱩᱭ ᱞᱮᱱᱠᱷᱟᱱ ᱪᱟ ᱴᱟ ᱠᱚ ᱟᱹᱠᱷᱨᱤᱧᱚᱜ ᱛᱟᱞᱮᱭᱟ, ᱚᱱᱟᱛᱮ ᱩᱱᱠᱩ ᱫᱚᱠᱚ ᱜᱚᱲᱚ ᱟᱞᱮ ᱠᱟᱱᱟ᱾ ᱟᱨ ᱟᱵᱚ ᱦᱚᱲ ᱦᱚᱯᱚᱱ ᱠᱚᱢᱟ ᱥᱟᱺᱜᱤᱧ ᱥᱟᱺᱜᱤᱧ ᱨᱮᱠᱚ ᱛᱟᱦᱮᱱᱟ᱾ ᱟᱞᱮ ᱯᱮ ᱵᱚᱭᱦᱟ, ᱯᱮ ᱦᱚᱲ ᱛᱮᱜᱮ ᱟᱯᱟ ᱦᱚᱯᱚᱱ, ᱟᱪᱪᱷᱟ, ᱛᱮᱞᱮ ᱵᱚᱱᱫ ᱮᱫᱟ᱾ ᱮᱦᱚᱵ ᱠᱮᱫᱟᱞᱮ᱾ ᱤᱧ ᱵᱟᱵᱟ ᱫᱚ ᱚᱱᱮ ᱡᱮ ᱥᱮᱛᱟᱜ ᱨᱮ ᱦᱮᱡ ᱠᱟᱱᱟ ᱵᱤᱱ ᱡᱚᱢ ᱛᱮ, ᱟᱹᱭᱩᱵ ᱦᱟᱹᱵᱤᱡ, ᱟᱹᱭᱩᱵ ᱦᱟᱹᱵᱤᱡ ᱢᱮᱛᱟᱭ ᱠᱟᱹᱱᱟᱹᱧ, "ᱵᱟᱵᱟ, ᱠᱟᱹᱴᱤᱡ ᱪᱟᱧ ᱟᱹᱜᱩᱭᱟᱢ ᱠᱟᱱᱟ?" "ᱵᱟᱹᱧ ᱡᱚᱢᱟ, ᱵᱟᱹᱧ ᱧᱩᱭᱟ᱾" ᱢᱟᱱᱮ ᱢᱩᱪᱟᱹᱫ ᱨᱮ ᱵᱚᱱᱫ ᱪᱟᱵᱟᱭᱮᱱᱟ, ᱩᱱᱨᱮ ᱢᱟᱱᱮ ᱢᱚᱪᱟ ᱠᱷᱚᱡ ᱯᱩᱸᱰ ᱜᱮ ᱯᱷᱟᱛᱚ ᱯᱷᱟᱛᱚ ᱛᱩᱫᱩᱜ ᱠᱟᱱ ᱛᱟᱭᱟ ᱨᱚᱲ ᱨᱚᱲ ᱛᱮ᱾ ᱦᱮᱸ, ᱡᱟᱦᱟᱸ ᱫᱚ ᱚᱱᱟ ᱵᱷᱳᱴ ᱚᱯᱷ thanks ᱠᱚ ᱮᱢᱟ, ᱦᱮᱸ, ᱵᱷᱟᱹᱜᱤ ᱟᱹᱰᱤ᱾ ᱱᱚᱜᱼᱚᱭ ᱡᱮ ᱥᱟᱱᱛᱟᱲᱤ ᱯᱟᱹᱨᱥᱤ ᱚᱥᱴᱚᱢ ᱛᱚᱯᱚᱥᱤᱞᱤ ᱨᱮ ᱚᱱᱛᱚᱨᱵᱷᱩᱠᱛᱚ ᱮᱱᱟ ᱥᱮ 8 ᱟᱱᱟᱜ ᱛᱷᱚᱠ ᱨᱮ ᱥᱮᱞᱮᱫ ᱮᱱᱟ, ᱚᱱᱟ ᱦᱚᱸ ᱧᱮᱞ ᱤᱫᱤ ᱠᱮᱫᱟ᱾ ᱥᱟᱶᱛᱮ ᱯᱨᱟᱭᱢᱟᱨᱤ ᱠᱷᱚᱱ ᱠᱚᱞᱮᱡᱽ ᱫᱷᱟᱹᱵᱤᱡ ᱱᱚᱜᱼᱚᱭ ᱡᱮ ᱧᱮᱞ ᱛᱤᱭᱳᱜ ᱟᱠᱟᱫ ᱜᱮᱭᱟᱭ, ᱡᱮ ᱟᱡ ᱪᱮᱫ ᱠᱟᱭ ᱟᱴᱠᱟᱨᱮᱫ ᱛᱟᱦᱮᱱᱟ ᱱᱚᱣᱟ? ᱩᱱᱤ ᱫᱚ ᱧᱮᱞ ᱢᱮ, ᱟᱢᱮᱢ ᱪᱟᱥ ᱞᱮᱠᱷᱟᱱ ᱟᱨ ᱪᱟᱥ ᱨᱮ ᱵᱷᱟᱹᱜᱤ ᱦᱩᱭ ᱞᱮᱱᱠᱷᱟᱱ ᱫᱚ ᱚᱠᱚᱭ ᱵᱟᱭ ᱠᱩᱥᱤᱜᱼᱟ? ᱵᱟᱨᱭᱟ ᱫᱚ ᱵᱟᱵᱟ, ᱵᱟᱨᱭᱟ ᱜᱮ ᱴᱟᱨᱜᱮᱴ ᱛᱟᱦᱮᱸ ᱠᱟᱱ ᱛᱟᱭᱟ᱾ ᱢᱤᱫᱴᱮᱱ ᱫᱚ ᱛᱟᱦᱮᱸ ᱠᱟᱱᱟ ᱱᱚᱣᱟ ᱮᱥᱮᱠᱟ ᱥᱮ ᱵᱷᱟᱥᱟ ᱚᱥᱴᱚᱢ ᱛᱚᱯᱥᱤᱞ ᱨᱮ ᱥᱮᱞᱮᱫᱚᱜ ᱢᱟ, ᱟᱨ ᱢᱤᱫᱴᱮᱱ ᱫᱚ ᱡᱷᱟᱲᱠᱷᱚᱸᱰ ᱯᱟᱨᱴᱤ, ᱦᱮᱸ, ᱦᱮᱸ᱾ ᱡᱷᱟᱲᱠᱷᱚᱸᱰ ᱫᱤᱥᱚᱢ ᱦᱩᱭᱩᱜ ᱢᱟ ᱱᱚᱣᱟ ᱞᱟᱹᱜᱤᱫ ᱛᱮ᱾ ᱢᱮᱱᱠᱷᱟᱱ ᱡᱟᱦᱟᱸ ᱛᱤᱱᱟᱹᱜ ᱛᱮ ᱦᱩᱭᱩᱜ ᱫᱚᱨᱠᱟᱨ ᱛᱟᱦᱮᱸ ᱠᱟᱱᱟ, ᱩᱱᱟᱹᱜ ᱛᱮᱫᱚ ᱵᱟᱝ ᱦᱩᱭ ᱞᱮᱱᱟ᱾ ᱯᱩᱨᱩᱞᱤᱭᱟᱹ, ᱢᱮᱫᱽᱱᱤᱯᱩᱨ, ᱡᱷᱟᱲᱜᱨᱟᱢ, ᱡᱟᱦᱟᱸ ᱠᱚ ᱫᱟᱹᱵᱤ ᱛᱟᱦᱮᱸ ᱠᱟᱱᱟ, ᱚᱱᱟ ᱠᱚᱫᱚ ᱵᱟᱝ ᱥᱮᱞᱮᱫ ᱟᱠᱟᱱᱟ ᱱᱤᱛ ᱦᱟᱹᱵᱤᱡ ᱛᱮ᱾ ᱤᱱᱟᱹᱜᱮ ᱫᱩᱠ ᱛᱟᱭ ᱫᱚ᱾ ᱵᱟᱠᱷᱟᱱ ᱵᱟᱱᱟᱨ ᱜᱮ ᱡᱚ ᱵᱟᱦᱟ ᱫᱚᱭ ᱧᱮᱞ ᱦᱚᱴᱚ ᱟᱠᱟᱫᱼᱟ᱾ ᱜᱚᱨᱚᱵ ᱠᱟᱛᱮ ᱱᱚᱜᱼᱚᱭ ᱞᱟᱹᱭᱮᱫ ᱛᱟᱦᱮᱱᱟ, ᱥᱟᱱᱛᱟᱲ ᱢᱩᱠᱠᱷᱚᱢᱚᱱᱛᱨᱤ ᱫᱚ ᱚᱠᱟᱨᱮᱢ ᱧᱟᱢ ᱠᱚᱣᱟ? ᱡᱷᱟᱲᱠᱷᱚᱸᱰ ᱨᱮᱢ ᱧᱟᱢ ᱠᱚᱣᱟ᱾ ᱜᱚᱨᱚᱵ ᱨᱮᱱᱟᱜ ᱠᱟᱛᱷᱟ ᱠᱟᱱ ᱜᱮᱭᱟ᱾ ᱟᱪᱪᱷᱟ, ᱱᱚᱜᱼᱚᱭ ᱡᱮ ᱩᱱᱟᱹᱜ ᱟᱱᱟᱴ ᱮᱴᱠᱮᱴᱚᱬᱮ ᱛᱟᱞᱟ ᱛᱮᱦᱚᱸ ᱟᱯᱮ ᱠᱚ ᱱᱚᱜᱼᱚᱭ ᱥᱮᱪᱮᱫ ᱜᱮ ᱥᱮᱪᱮᱫ ᱠᱮᱫ ᱯᱮᱭᱟᱭ᱾ ᱱᱤᱛᱚᱜ ᱫᱚ ᱟᱢ ᱫᱚ ᱪᱮᱫ ᱮᱢ ᱞᱟᱹᱭᱟ? ᱟᱹᱞᱤᱧ ᱚᱱᱟ ᱟᱠᱷᱲᱟ ᱛᱷᱩᱛᱤ ᱥᱮᱨᱮᱧ ᱛᱷᱩᱛᱤ ᱯᱷᱟᱥᱴ ᱯᱨᱤᱱᱴ ᱚᱰᱚᱠ ᱞᱮᱫᱟ 1963 ᱨᱮ᱾ 1963 ᱨᱮ ᱩᱱᱤ ᱢᱤᱫᱴᱤᱡ ᱜᱮ ᱚᱞ ᱞᱮᱫᱟ, ᱢᱟᱱᱮ ᱚᱠᱚᱭᱟᱜ, ᱢᱟᱱᱮ ᱚᱠᱚᱭᱟᱜ ᱨᱮᱦᱚᱸ ᱛᱚ ᱵᱟᱝ ᱦᱮᱡ ᱟᱠᱟᱱᱟ᱾ ᱵᱷᱟᱨᱚᱛ ᱨᱮᱵᱚᱱ ᱡᱟᱱᱟᱢ ᱟᱠᱟᱱ ᱡᱚᱛᱚ ᱠᱷᱚᱱᱟᱜ ᱢᱟᱲᱟᱝ ᱛᱮ, ᱮᱱᱦᱚᱸ ᱟᱹᱭᱫᱟᱹᱨ ᱵᱟᱹᱱᱩᱜ ᱛᱟᱵᱚᱱ ᱡᱟᱱᱟᱢ ᱟᱲᱟᱝ ᱛᱮ᱾ ᱡᱚᱛᱚ ᱵᱚᱱ ᱟᱵᱚ ᱯᱟᱹᱨᱥᱤ ᱵᱚᱦᱚᱜ ᱠᱮᱴᱮᱡᱟᱵᱚᱱ ᱢᱟᱲᱟᱝ ᱛᱮ, ᱮᱱᱦᱚᱸ ᱟᱹᱭᱫᱟᱹᱨ ᱦᱟᱛᱟᱣ ᱟᱵᱚᱱ ᱡᱟᱱᱟᱢ ᱟᱲᱟᱝ ᱛᱮ᱾ 1963 ᱥᱟᱞ, ᱚᱱᱟ ᱢᱟᱲᱟᱝ ᱨᱮᱜᱮ ᱪᱷᱟᱯᱟ ᱪᱷᱟᱯᱟ ᱠᱚ ᱫᱮᱨᱤ ᱟᱠᱟᱱᱟ᱾ ᱛᱚ ᱚᱠᱚᱭ, ᱢᱟᱱᱮ ᱱᱚᱣᱟ ᱠᱷᱚᱡ ᱜᱮ ᱵᱩᱡᱩᱜᱚᱜᱼᱟ ᱪᱮᱫ ᱞᱮᱠᱟ ᱢᱚᱱᱮᱭ ᱨᱟᱜ ᱞᱮᱠᱷᱟᱱ ᱜᱮᱛᱚ ᱛᱚᱵᱮ ᱟᱹᱱᱤᱡ ᱚᱞ ᱛᱮᱦᱚᱸ ᱠᱤᱝᱵᱟ ᱵᱟᱠᱷᱮᱲ ᱩᱱᱤ ᱱᱚᱜᱼᱚᱭ ᱟᱭᱟᱜ ᱡᱟᱦᱟᱸ ᱠᱟᱹᱢᱤ ᱠᱚ, ᱡᱟᱦᱟᱸ ᱠᱚᱭ ᱪᱷᱟᱯᱟ ᱞᱮᱫᱟ, ᱚᱱᱟ ᱵᱳᱭ ᱠᱚ ᱠᱤ ᱟᱨᱚ ᱵᱟᱝ ᱪᱷᱟᱯᱟ ᱨᱮ ᱢᱮᱱᱟᱜᱼᱟ? ᱟᱹᱰᱤ ᱜᱟᱱ ᱜᱮ ᱤᱞᱚᱞ ᱰᱚᱵᱚᱞ ᱜᱮᱭᱟ, ᱟᱹᱰᱤ ᱜᱟᱱ ᱫᱚ ᱛᱚᱞ ᱫᱚᱦᱚ ᱛᱟᱦᱮᱸ ᱠᱟᱱᱟ, ᱟᱹᱰᱤ ᱜᱟᱱ ᱫᱚ ᱧᱤᱫᱤᱨ ᱴᱩᱴᱤ ᱴᱩᱴᱤ ᱦᱚᱸᱠᱚ ᱯᱟᱲᱦᱟᱣ ᱟᱠᱟᱫᱼᱟ᱾ ᱱᱚᱝᱠᱟ ᱯᱚᱨᱤᱥᱛᱷᱤᱛᱤ ᱚᱲᱟᱜ ᱫᱩᱣᱟᱹᱨ ᱚᱱᱟ ᱫᱚᱦᱚᱭ ᱞᱮᱠᱟᱱ ᱵᱟᱝ ᱛᱟᱦᱮᱸ ᱞᱮᱱᱠᱷᱟᱱ ᱫᱚ ᱠᱟᱹᱴᱤᱡ ᱢᱩᱥᱠᱤᱞ ᱜᱮᱭᱟ᱾ ᱩᱱᱤ ᱜᱮ ᱩᱱ ᱥᱚᱢᱚᱭ ᱩᱭᱦᱟᱹᱨ ᱞᱮᱫᱟ, ᱡᱟᱦᱟᱸ ᱫᱚ ᱟᱵᱚ ᱥᱟᱱᱛᱟᱲ ᱟᱞᱟᱫᱟ ᱞᱮᱠᱟ ᱠᱟᱛᱮ ᱫᱷᱚᱨᱚᱢ ᱞᱟᱹᱠᱛᱤ ᱠᱟᱱᱟ᱾ ᱚᱱᱟ ᱛᱮᱜᱮ ᱟᱹᱫᱤᱵᱟᱹᱥᱤ ᱨᱮᱭᱟᱜ ᱧᱩᱛᱩᱢ ᱱᱚᱭ, ᱡᱟᱦᱟᱸ ᱫᱚ ᱥᱟᱹᱨᱤ ᱫᱷᱚᱨᱚᱢ ᱨᱮᱭᱟᱜ ᱠᱟᱛᱷᱟ ᱞᱟᱹᱭ ᱠᱮᱫᱟ᱾ ᱱᱤᱛᱚᱜ ᱚᱱᱟ ᱫᱷᱚᱨᱚᱢ ᱪᱮᱛᱟᱱ ᱨᱮ ᱨᱟᱯᱟᱪᱟᱜ ᱪᱟᱞᱟᱜ ᱠᱟᱱᱟ᱾ ᱟᱢ ᱱᱤᱛᱚᱜ ᱪᱮᱫ ᱮᱢ ᱞᱟᱹᱭ ᱟᱠᱚᱣᱟ? ᱤᱧ ᱫᱩᱧ ᱞᱟᱹᱭᱟ, ᱟᱵᱚ ᱫᱚ ᱥᱟᱹᱨᱤ ᱦᱚᱲ, ᱥᱟᱹᱨᱤ ᱥᱟᱨᱡᱚᱢ ᱨᱮᱜᱮ ᱵᱚᱱ ᱵᱚᱸᱜᱟ ᱵᱩᱨᱩᱜ ᱠᱟᱱᱟ᱾ ᱦᱮᱸ, ᱚᱱᱟᱛᱮ ᱥᱟᱹᱨᱤ ᱫᱷᱚᱨᱚᱢ ᱜᱮ, ᱤᱧ ᱵᱟᱵᱟ ᱦᱚᱸ ᱥᱟᱹᱨᱤ ᱫᱷᱚᱨᱚᱢ ᱜᱮ᱾ ᱦᱮᱸ, ᱟᱫᱚ ᱱᱤᱛᱚᱜ ᱡᱩᱫᱤ ᱡᱟᱦᱟᱸᱭᱮ ᱢᱮᱱᱟ ᱟᱵᱚ ᱫᱚ ᱥᱟᱨᱱᱟ ᱫᱷᱚᱨᱚᱢ, ᱤᱧ ᱫᱚ ᱡᱟᱦᱟᱸ ᱛᱤᱱᱟᱹᱜ ᱤᱧ ᱵᱟᱰᱟᱭᱟ, ᱥᱟᱨᱱᱟ ᱫᱚ ᱫᱷᱚᱨᱚᱢ ᱫᱚ ᱢᱩᱸᱰᱟᱹ ᱠᱚᱣᱟᱜ ᱫᱷᱚᱨᱚᱢ ᱠᱟᱱᱟ᱾ ᱦᱮᱸ, ᱚᱱᱟ ᱫᱚ ᱩᱱᱠᱩ ᱫᱚ ᱥᱤᱧ ᱵᱚᱸᱜᱟ ᱛᱟᱠᱚ᱾ ᱟᱫᱚ ᱡᱟᱦᱟᱸᱭ ᱡᱩᱫᱤ ᱥᱟᱨᱱᱟᱭ ᱚᱞᱟ, ᱢᱟᱱᱮ ᱤᱧ ᱢᱮᱱᱟ ᱛᱟᱦᱞᱮ ᱩᱱᱤ ᱥᱤᱧ ᱵᱚᱸᱜᱟ ᱵᱚᱸᱜᱟᱣᱟᱭ ᱯᱮ᱾ ᱤᱧ ᱫᱚ ᱵᱟᱹᱧ ᱨᱟᱯᱟᱪᱟᱜ ᱥᱮ ᱪᱮᱫ᱾ ᱟᱞᱮ ᱫᱚᱞᱮ ᱥᱟᱱᱛᱟᱲ ᱠᱟᱱᱟ, ᱡᱟᱦᱮᱨ ᱨᱮ ᱥᱟᱹᱨᱤ ᱥᱟᱨᱡᱚᱢ ᱫᱟᱨᱮ ᱞᱟᱛᱟᱨ ᱨᱮᱜᱮ ᱵᱚᱸᱜᱟ ᱵᱩᱨᱩ᱾ ᱦᱮᱸ, ᱦᱮᱸ᱾ ᱟᱪᱪᱷᱟ, ᱟᱢ ᱵᱟᱵᱟ ᱱᱚᱜᱼᱚᱭ ᱡᱮ ᱟᱢ, ᱩᱱᱤᱭᱟᱜ ᱤᱫᱤ ᱠᱟᱛᱮ ᱟᱢᱟᱜ ᱦᱟᱯᱮᱱ ᱫᱤᱱᱟᱜ ᱪᱮᱫᱠᱟᱱ ᱛᱮᱢ ᱧᱮᱞ ᱧᱟᱢ ᱦᱚᱪᱚ ᱢᱚᱱᱮ? ᱵᱟᱵᱟ ᱦᱟᱜ ᱟᱹᱰᱤ ᱜᱟᱱ ᱚᱞ ᱠᱚ ᱦᱟᱱᱛᱮ ᱱᱟᱛᱮ ᱜᱮ ᱢᱮᱱᱟᱜᱼᱟ, ᱡᱟᱦᱟᱸ ᱫᱚ ᱟᱞᱮ ᱴᱷᱮᱱ ᱦᱚᱸ ᱵᱟᱹᱱᱩᱜᱼᱟ᱾ ᱦᱟᱹᱱᱤ ᱱᱟᱹᱭ ᱴᱷᱮᱱ ᱠᱟᱞᱮᱠᱥᱚᱱ ᱠᱟᱛᱮ ᱢᱤᱫᱴᱮᱱ ᱵᱳᱭ ᱵᱮᱱᱟᱣ, ᱠᱟᱹᱦᱱᱤ ᱯᱩᱛᱷᱤ ᱠᱷᱟᱡ ᱠᱟᱹᱦᱱᱤ ᱯᱩᱛᱷᱤ ᱡᱚᱛᱚ ᱨᱮᱱᱟᱜ ᱧᱟᱢᱚᱜ ᱢᱟ᱾ ᱩᱱᱤᱭᱟᱜ ᱡᱟᱦᱟᱸ ᱛᱤᱱᱟᱹᱜ ᱚᱱᱟ ᱠᱟᱹᱦᱱᱤ, ᱚᱱᱟ ᱢᱤᱫᱴᱤᱡ ᱯᱩᱛᱷᱤ ᱨᱮᱜᱮ ᱧᱟᱢᱚᱜ ᱢᱟ᱾ ᱟᱪᱪᱷᱟ, ᱱᱚᱝᱠᱟᱱᱟᱜ ᱠᱚ ᱠᱟᱹᱢᱤ ᱦᱚᱨᱟ ᱥᱟᱵ ᱨᱮᱱᱟᱜ ᱢᱮᱱᱟᱜᱼᱟ᱾ ᱟᱫᱚ ᱡᱟᱭᱦᱳᱠ, ᱥᱚᱝᱥᱟᱨ ᱨᱮᱱᱟᱜ ᱦᱟᱱᱟ ᱱᱤᱭᱟᱹ ᱡᱷᱟᱢᱮᱞᱟ ᱛᱮ ᱟᱨ ᱦᱚᱲᱟᱜ ᱜᱚᱲᱚ ᱥᱚᱯᱚᱦᱚᱫ ᱪᱷᱟᱲᱟ ᱵᱟᱞᱮ ᱫᱟᱲᱮᱭᱟᱜᱼᱟ᱾ ᱟᱪᱪᱷᱟ᱾ ᱟᱨ ᱱᱚᱣᱟ ᱢᱮᱱᱟᱜ ᱨᱮ ᱛᱟᱵᱚᱱ ᱟᱢ ᱵᱟᱵᱟ ᱟᱭ ᱛᱟᱦᱮᱸ ᱠᱟᱱᱟ᱾ ᱦᱮᱸ᱾ ᱱᱤᱛᱚᱜ ᱟᱢ ᱩᱱᱤᱭᱟᱜ ᱡᱟᱦᱟᱸ ᱫᱚ ᱠᱟᱹᱢᱤ ᱠᱟᱹᱥᱱᱤ ᱠᱚ, ᱡᱟᱦᱟᱸ ᱠᱚ ᱵᱟᱹᱠᱤ ᱫᱚᱦᱚ ᱠᱟᱫᱟ, ᱟᱢ ᱚᱱᱟ ᱠᱟᱹᱢᱤ ᱨᱮᱢ ᱛᱟᱦᱮᱱᱟ ᱛᱚ? ᱡᱟᱦᱟᱸ ᱦᱮᱸ, ᱟᱨ ᱢᱤᱫ ᱫᱷᱟᱣ ᱞᱟᱹᱭ ᱢᱮ᱾ ᱦᱮᱸ, ᱞᱟᱹᱭᱫᱟᱹᱧ ᱟᱢ ᱵᱟᱵᱟ ᱡᱟᱦᱟᱸ ᱠᱟᱹᱢᱤ ᱠᱚ ᱠᱟᱹᱢᱤ ᱞᱮᱫᱟ, ᱡᱟᱦᱟᱸ ᱠᱚ ᱵᱟᱹᱠᱤ ᱛᱟᱦᱮᱸ ᱠᱟᱱᱟ, ᱦᱮᱸ᱾ ᱥᱟᱶᱛᱟ ᱥᱚᱢᱟᱡᱽ ᱞᱟᱜᱟᱫ, ᱦᱮᱸ᱾ ᱫᱤᱥᱚᱢ ᱦᱚᱲ ᱠᱚ ᱞᱟᱜᱟᱫ, ᱦᱮᱸ᱾ ᱚᱱᱟ ᱠᱟᱹᱢᱤ ᱜᱚᱲᱚ ᱨᱮ ᱟᱢ ᱢᱮᱱᱟᱜ ᱢᱮᱭᱟ ᱛᱚ? ᱦᱮᱸ᱾ ᱟᱫᱚ ᱚᱱᱠᱟ ᱫᱟᱲᱮ ᱟᱲᱮ ᱛᱟᱦᱮᱱᱟ ᱛᱚᱵᱮ ᱛᱚ, ᱦᱮᱸ, ᱦᱮᱸ᱾ ᱢᱮᱱᱠᱷᱟᱱ ᱩᱱᱤᱭᱟᱜ ᱥᱴᱨᱮᱝᱛᱷ ᱥᱮ ᱩᱱᱤᱭᱟᱜ ᱫᱟᱲᱮ ᱫᱚ ᱡᱩᱫᱟᱹ ᱜᱮ ᱛᱟᱦᱮᱸ ᱠᱟᱱᱟ᱾ ᱦᱮᱸ, ᱦᱮᱸ᱾ ᱟᱭᱢᱟ ᱥᱟᱨᱦᱟᱣ, ᱱᱚᱜᱼᱚᱭ ᱧᱟᱢ ᱦᱩᱭ ᱞᱮᱱᱟ ᱟᱢ ᱠᱟᱛᱮ᱾ ᱢᱟ ᱡᱚᱦᱟᱨ ᱜᱮ᱾ ᱡᱚᱦᱟᱨ ᱜᱮ᱾